ᱫᱩᱠ ᱨᱮᱭᱟᱜ ᱠᱷᱚᱵᱚᱨ ᱥᱟᱱᱟᱢ ᱠᱚᱜᱮ ᱵᱚᱱ ᱵᱟᱲᱟᱭ ᱜᱚᱫ ᱟᱠᱟᱫᱟ᱾ ᱧᱩᱢ ᱩᱨᱩᱢ ᱚᱱᱚᱞᱤᱭᱟᱹ, ᱥᱟᱶᱦᱮᱫ ᱫᱚᱨᱚᱫᱤᱭᱟᱹ, ᱥᱟᱶᱛᱟ ᱥᱩᱥᱟᱹᱨᱤᱭᱟᱹ ᱢᱟᱱᱚᱛᱟᱱ ᱜᱚᱢᱚᱥᱛᱟ ᱯᱨᱚᱥᱟᱫᱽ ᱥᱚᱨᱮᱱ ᱫᱚ ᱟᱵᱚ ᱠᱚ ᱛᱟᱞᱟᱨᱮ ᱵᱟᱹᱱᱩᱜ ᱜᱮᱭᱟ᱾ ᱦᱚᱞᱟ ᱛᱟᱞᱟ ᱧᱤᱫᱟᱹ ᱚᱠᱛᱚ ᱫᱩᱨᱜᱟᱯᱩᱨ ᱪᱟᱞᱟᱜ ᱦᱚᱨ ᱨᱮᱜᱮ ᱡᱤᱣᱤ ᱵᱟᱹᱛᱤ ᱤᱬᱤᱡ ᱮᱱ ᱛᱟᱭᱟ᱾ ᱩᱢᱮᱨ ᱫᱚ ᱦᱩᱭ ᱞᱮᱱ ᱛᱟᱭᱟ 80 ᱥᱮᱨᱢᱟ ᱞᱮᱠᱟ᱾ ᱩᱱᱤᱭᱟᱜ ᱡᱟᱱᱟᱢ ᱚᱲᱟᱜ ᱫᱚ ᱯᱚᱪᱷᱤᱢ ᱵᱟᱝᱞᱟ ᱯᱚᱱᱚᱛ ᱯᱩᱨᱩᱞᱤᱭᱟᱹ ᱡᱮᱞᱟ ᱨᱮᱱᱟᱜ ᱵᱟᱱᱫᱟᱱ ᱛᱷᱟᱱᱟ ᱨᱮ ᱢᱮᱱᱟᱜ ᱩᱫᱚᱞᱵᱚᱱᱤ ᱟᱛᱳ ᱨᱮ᱾ ᱵᱟᱹᱜᱤ ᱦᱚᱴᱚᱣᱟᱫ ᱠᱚᱣᱟᱭ ᱜᱷᱟᱨᱚᱸᱡᱽ ᱨᱮ ᱮᱨᱟ ᱩᱨᱩ, ᱜᱤᱫᱟᱹᱨ ᱯᱤᱫᱟᱹᱨ ᱥᱟᱶᱛᱮ ᱜᱚᱲᱚᱢ ᱠᱚᱲᱟ ᱠᱩᱲᱤ ᱠᱚ᱾ ᱚᱱᱚᱞᱤᱭᱟᱹ ᱞᱮᱠᱟᱛᱮ ᱟᱭᱢᱟ ᱜᱮ ᱱᱟᱢ ᱰᱟᱠ ᱛᱟᱭ, ᱵᱟᱝ ᱨᱮᱦᱚᱸ 28 ᱜᱚᱴᱟᱝ ᱯᱩᱛᱷᱤ ᱵᱟᱝᱞᱟ, ᱥᱟᱱᱛᱟᱲᱤ ᱮᱢᱟᱱ ᱯᱟᱹᱨᱥᱤ ᱛᱮ ᱢᱮᱥᱟ ᱠᱟᱛᱮ ᱪᱷᱟᱯᱟ ᱥᱚᱫᱚᱨ ᱟᱠᱟᱱ ᱛᱟᱭᱟ᱾ ᱟᱭᱢᱟ ᱫᱤᱱ ᱠᱷᱚᱱᱟᱜ ᱥᱟᱶᱛᱟ ᱥᱩᱥᱟᱹᱨ ᱠᱟᱹᱢᱤ ᱨᱮ ᱞᱟᱹᱜᱤᱭᱟᱹ ᱯᱟᱹᱲᱤᱭᱟᱹᱭ ᱛᱟᱦᱮᱸ ᱠᱟᱱᱟ᱾ ᱛᱮᱦᱮᱧ ᱩᱱᱤ ᱵᱟᱹᱱᱩᱜᱮᱭᱟ, ᱥᱟᱶᱛᱟ ᱥᱟᱶᱦᱮᱫ ᱵᱟᱜᱟᱱ ᱨᱮ ᱢᱤᱫ ᱠᱚᱬ ᱧᱩᱛᱟᱹᱛ ᱮᱱᱟ᱾ ᱚᱱᱟ ᱜᱷᱟᱴᱛᱤ ᱫᱚ ᱚᱦᱚ ᱯᱩᱨᱩᱱ ᱠᱚᱜᱼᱟ᱾ ᱦᱟᱞᱮ ᱜᱮ 5-6 ᱪᱟᱸᱫᱚ ᱢᱟᱲᱟᱝ ᱴᱤᱵᱷᱤ ᱫᱤᱥᱚᱢ ᱨᱮᱱ ᱢᱟᱹᱞᱤᱠ ᱤᱧ ᱟᱨ ᱢᱟᱱᱚᱛᱟᱱ ᱜᱳᱯᱮᱱ ᱪᱚᱱᱫᱨᱚ ᱦᱮᱢᱵᱨᱚᱢ ᱩᱱᱤ ᱥᱟᱶ ᱛᱮᱞᱮ ᱧᱟᱯᱟᱢ ᱞᱮᱱᱟ ᱟᱭᱟᱜ ᱠᱷᱮᱨᱣᱟᱞᱰᱤ ᱨᱮᱭᱟᱜ ᱚᱲᱟᱜ ᱨᱮ᱾ ᱪᱚᱞᱚ ᱮᱱᱠᱷᱟᱱ ᱩᱱᱤ ᱥᱟᱶᱛᱮ ᱚᱠᱟ ᱞᱮᱠᱟᱞᱤᱧ ᱨᱚᱯᱚᱲ ᱛᱷᱩᱛᱤ ᱞᱮᱱᱟ, ᱚᱱᱟ ᱨᱮᱱᱟᱜ ᱜᱮ ᱢᱤᱫ ᱡᱷᱟᱞᱟᱠ ᱵᱚᱱ ᱟᱸᱡᱚᱢ ᱞᱮᱜᱮ᱾ ᱩᱯᱨᱩᱢ ᱫᱚ ᱤᱧᱟᱹᱜ ᱧᱩᱛᱩᱢ ᱫᱚ ᱦᱩᱭᱩᱜ ᱠᱟᱱᱟ ᱜᱚᱢᱚᱥᱛᱟ ᱯᱨᱚᱥᱟᱫᱽ ᱥᱚᱨᱮᱱ᱾ ᱟᱨ ᱟᱹᱛᱩ ᱫᱚ ᱩᱫᱚᱞᱵᱚᱱᱤ, ᱯᱳᱥᱴ ᱚᱯᱷᱤᱥ ᱫᱚ ᱵᱟᱱᱫᱣᱟᱱ, ᱟᱨ ᱛᱷᱟᱱᱟ ᱦᱚᱸ ᱵᱟᱱᱫᱣᱟᱱ, ᱚᱧᱪᱚᱞ ᱦᱚᱸ ᱵᱟᱱᱫᱣᱟᱱ᱾ ᱟᱨ ᱤᱧ ᱵᱟᱵᱟ ᱧᱩᱛᱩᱢ ᱫᱚ ᱜᱳᱵᱤᱱᱫᱚ ᱥᱚᱨᱮᱱ, ᱤᱧ ᱟᱭᱳ ᱧᱩᱛᱩᱢ ᱫᱚ ᱢᱚᱱᱩ ᱦᱟᱸᱥᱫᱟ᱾ ᱟᱨ ᱤᱧ ᱫᱚ ᱯᱟᱹᱦᱤᱞ ᱫᱚ ᱥᱮᱨᱮᱧᱤᱧ ᱚᱞᱮᱫ ᱛᱟᱦᱮᱱᱟ᱾ ᱟᱪᱪᱷᱟ᱾ ᱦᱮᱸ, ᱟᱫᱚ ᱥᱮᱨᱮᱧ ᱫᱚ ᱠᱷᱟᱛᱟ ᱨᱤᱧ ᱚᱞ ᱫᱚᱦᱚ ᱠᱟᱜᱼᱟ᱾ ᱟᱫᱚ ᱜᱟᱛᱮ ᱠᱚᱲᱟ ᱠᱚ ᱫᱚᱝ ᱮᱱᱮᱡ ᱠᱚ ᱤᱫᱤᱭᱟ ᱟᱨ ᱠᱷᱟᱛᱟ ᱫᱚᱠᱚ ᱟᱫ ᱠᱟᱜ ᱛᱤᱧᱟ᱾ ᱯᱟᱹᱦᱤᱞᱟᱜ ᱥᱮᱨᱮᱧ ᱠᱚᱫᱚ ᱟᱫ ᱟᱠᱟᱱᱟ᱾ ᱟᱨ ᱱᱤᱛ ᱦᱚᱸ ᱢᱚᱬᱮ ᱫᱷᱟᱣ ᱟᱠᱷᱲᱟ ᱛᱷᱩᱛᱤᱧ ᱪᱷᱟᱯᱟᱣ ᱠᱟᱫᱟ᱾ ᱚᱱᱟ ᱟᱠᱷᱲᱟ ᱛᱷᱩᱛᱤ ᱨᱮ ᱟᱹᱰᱤ ᱩᱛᱟᱹᱨ ᱥᱮᱨᱮᱧ ᱜᱮ ᱵᱟᱫ ᱟᱠᱟᱱᱟ᱾ ᱟᱫᱚ ᱫᱤᱥᱚᱢ ᱦᱚᱲ ᱛᱮᱦᱮᱧ ᱴᱤᱵᱷᱤ ᱫᱤᱥᱚᱢ ᱛᱟᱞᱟᱛᱮ ᱵᱟᱰᱟᱭ ᱥᱟᱱᱟᱭᱮᱫ ᱠᱚᱣᱟ, ᱜᱳᱢᱚᱥᱛᱟ ᱯᱨᱚᱥᱟᱫᱽ ᱥᱚᱨᱮᱱ ᱥᱮᱨᱮᱧ ᱚᱱᱚᱞᱤᱭᱟᱹ ᱞᱮᱠᱟᱛᱮ ᱦᱮᱡ ᱞᱮᱱᱟᱭ ᱥᱟᱦᱤᱛᱛᱚ ᱡᱚᱜᱚᱛ ᱨᱮ, ᱢᱮᱱᱫᱚ ᱥᱟᱱᱛᱟᱲᱤ ᱥᱟᱶᱦᱮᱫ ᱨᱮ, ᱥᱮ ᱱᱩᱭᱟᱜ ᱦᱩᱰᱤᱧ ᱵᱤᱫᱟᱹᱞ ᱫᱚ ᱪᱮᱫ ᱞᱮᱠᱟᱛᱮ ᱮᱛᱚᱦᱚᱵ ᱞᱮᱱᱟ ᱱᱚᱣᱟ ᱟᱵᱚᱱᱟᱜ ᱥᱟᱶᱦᱮᱫ ᱪᱟᱨᱪᱟᱣ ᱨᱮᱫᱚ, ᱚᱱᱟ ᱠᱟᱹᱴᱤᱡ ᱱᱟᱥᱮ ᱠᱷᱟᱴᱚ ᱢᱟᱪᱷᱟᱛᱮ᱾ ᱥᱟᱶᱦᱮᱫ ᱪᱟᱨᱪᱟ ᱫᱚ ᱚᱱᱟ ᱥᱮᱨᱮᱧ ᱠᱷᱚᱡ ᱜᱮ ᱮᱦᱚᱵ ᱮᱱᱟ᱾ ᱟᱨ ᱥᱮᱨᱮᱧ ᱠᱷᱚᱡ ᱜᱮ ᱟᱫᱚ ᱯᱚᱪᱷᱤᱢ ᱵᱟᱝᱞᱟ ᱦᱚᱲ ᱥᱚᱢᱵᱟᱫ, ᱯᱨᱚᱛᱷᱚᱢ ᱫᱚ ᱦᱚᱲ ᱥᱚᱢᱵᱟᱫ ᱨᱮ ᱤᱧ ᱤᱭᱟᱹᱧ᱾ ᱚᱱᱟ ᱫᱚ ᱛᱤᱱᱟᱹᱜ ᱥᱟᱞ ᱯᱚᱪᱷᱤᱢ ᱵᱚᱝᱜᱚ ᱨᱮ ᱦᱚᱲ ᱥᱚᱢᱵᱟᱫ? 1945 55-56 ᱥᱟᱞ ᱠᱚᱨᱮ ᱦᱩᱭᱩᱜᱼᱟ᱾ ᱦᱮᱸ᱾ ᱟᱫᱚ ᱚᱱᱟ ᱛᱮᱜᱮ ᱵᱟᱰᱟᱭ ᱥᱟᱱᱟᱭᱮᱫ ᱠᱚᱣᱟ ᱫᱤᱥᱚᱢ ᱦᱚᱲ ᱥᱮ ᱴᱤᱵᱷᱤ ᱫᱤᱥᱚᱢ ᱵᱟᱰᱟᱭ ᱥᱟᱱᱟᱭᱮ ᱠᱟᱱᱟ, ᱜᱳᱢᱚᱥᱛᱟ ᱯᱨᱚᱥᱟᱫᱽ ᱥᱚᱨᱮᱱ ᱜᱚᱢᱠᱮᱭᱟᱜ ᱡᱟᱱᱟᱢ ᱟᱨ ᱯᱩᱭᱞᱩ ᱥᱠᱩᱞ ᱫᱚ ᱚᱠᱟ ᱛᱟᱦᱮᱸ ᱠᱟᱱᱟ, ᱚᱠᱟ ᱥᱟᱞ ᱨᱮ ᱡᱚᱱᱚᱢ ᱛᱟᱭ, ᱟᱨ ᱯᱨᱟᱭᱢᱟᱨᱤ ᱮᱰᱩᱠᱮᱥᱚᱱ ᱥᱮ ᱯᱨᱟᱭᱢᱟᱨᱤ ᱚᱞᱚᱜ ᱫᱚ ᱚᱠᱟ ᱠᱷᱚᱱ ᱮᱦᱚᱵ ᱞᱮᱱᱟ? ᱩᱱᱫᱚ ᱯᱟᱲᱦᱟᱜ ᱫᱚ ᱤᱧᱟᱹ ᱠᱤᱥᱟᱹᱬ ᱠᱚ ᱚᱲᱟᱜ ᱨᱮ ᱢᱤᱫᱴᱟᱝ ᱢᱟᱥᱴᱟᱨ ᱠᱚ ᱫᱚᱦᱚ ᱞᱮᱫᱮᱭᱟ, ᱵᱤᱡᱚᱭ ᱠᱨᱤᱥᱱᱚ ᱵᱮᱥᱨᱟ᱾ ᱟᱪᱪᱷᱟ᱾ ᱩᱱᱤ ᱠᱤᱥᱟᱹᱬ ᱚᱱᱟ ᱫᱚ ᱡᱟᱱᱟᱢ ᱟᱛᱳ ᱨᱮᱜᱮ? ᱡᱟᱱᱟᱢ ᱟᱛᱳ ᱨᱮᱜᱮ᱾ ᱩᱱᱤ ᱫᱚ ᱚᱲᱟᱜ ᱨᱮᱜᱮᱭ ᱯᱟᱲᱦᱟᱣ ᱠᱚᱣᱟ ᱠᱤᱥᱟᱹᱬ ᱠᱚᱨᱮᱱ᱾ ᱟᱫᱚ ᱩᱱᱠᱩ ᱯᱟᱲᱦᱟᱜ ᱴᱷᱮᱱ ᱤᱧ ᱫᱚ ᱰᱷᱚᱭᱚᱞ ᱰᱷᱚᱯᱚᱞ ᱡᱚᱱᱰᱨᱟ ᱫᱟᱜ ᱢᱟᱹᱲᱤ ᱧᱩ ᱠᱟᱛᱮ ᱚᱸᱰᱮᱧ ᱡᱟᱯᱟᱜ ᱠᱚᱜᱼᱟ᱾ ᱟᱫᱚ ᱠᱤᱥᱟᱹᱬ ᱚᱲᱟᱜ ᱢᱟᱱᱮ ᱫᱚ, ᱠᱤᱥᱟᱹᱬ ᱚᱲᱟᱜ ᱫᱚ ᱜᱳᱢᱚᱥᱛᱟ ᱯᱨᱚᱥᱟᱫᱽ ᱥᱚᱨᱮᱱ ᱫᱚ ᱪᱮᱫ ᱞᱮᱠᱟᱛᱮ ᱛᱟᱦᱮᱸ ᱠᱟᱱᱟ, ᱚᱠᱟ ᱪᱮᱫ ᱠᱷᱟᱹᱛᱤᱨ ᱮ ᱛᱟᱦᱮᱸᱭᱟ? ᱟᱫᱚ ᱠᱤᱥᱟᱹᱬ ᱚᱲᱟᱜ ᱫᱚ ᱟᱞᱮ ᱚᱲᱟᱜ ᱟᱨ ᱠᱤᱥᱟᱹᱬ ᱚᱲᱟᱜ, ᱩᱱᱠᱩ ᱫᱚ ᱩᱱᱤ ᱠᱤᱥᱟᱹᱬ ᱚᱲᱟᱜ ᱨᱮᱱ ᱦᱟᱲᱟᱢ ᱦᱚᱲ ᱟᱨ ᱤᱧ ᱦᱟᱲᱟᱢ ᱵᱟ, ᱩᱱᱠᱤᱱ ᱫᱚ ᱥᱟᱰᱜᱮᱭᱟᱠᱤᱱ ᱛᱟᱦᱮᱸ ᱠᱟᱱᱟ᱾ ᱟᱪᱪᱷᱟ᱾ ᱟᱫᱚ ᱩᱱᱤ ᱚᱲᱟᱜ ᱨᱮᱜᱮ ᱤᱧ ᱵᱟᱵᱟ ᱫᱚ ᱠᱟᱹᱢᱤ ᱢᱮᱱᱛᱮ ᱥᱟᱰᱜᱮ ᱢᱟᱱᱮ ᱛᱮ ᱡᱟᱦᱟᱸ ᱵᱚᱱ ᱢᱮᱱᱟ ᱜᱩᱛᱤ ᱞᱮᱠᱟ, ᱥᱮ ᱚᱠᱟ ᱞᱮᱠᱟ? ᱦᱮᱸ, ᱦᱮᱸ᱾ ᱜᱩᱛᱤ ᱠᱟᱛᱷᱟ, ᱦᱮᱸ᱾ ᱜᱩᱛᱤ ᱛᱟᱦᱮᱸ ᱠᱟᱱᱟᱭ ᱟᱢᱨᱮᱱ ᱵᱟᱵᱟ᱾ ᱠᱟᱹᱢᱤᱭᱟᱭ ᱟᱨᱮ, ᱦᱮᱸ, ᱟᱞᱮ ᱟᱹᱥᱩᱞ ᱞᱮᱭᱟ᱾ ᱟᱪᱪᱷᱟ᱾ ᱟᱫᱚ ᱚᱸᱰᱮᱧ ᱡᱟᱯᱟᱜ ᱠᱚᱜᱼᱟ᱾ ᱟᱫᱚ ᱵᱤᱡᱚᱭ ᱠᱨᱤᱥᱱᱚ ᱵᱮᱥᱨᱟ ᱩᱱᱤ ᱫᱚᱭ ᱢᱮᱱᱫᱟ, "ᱠᱤᱨᱮ, ᱛᱩᱭ ᱦᱚᱸ ᱞᱤᱠᱷᱵᱤ ᱱᱟᱠᱤ?" ᱚᱱᱠᱟ ᱵᱟᱝᱞᱟ ᱛᱮᱜᱮᱭ ᱠᱩᱞᱤ ᱠᱤᱫᱤᱧᱟ᱾ ᱟᱫᱚ ᱦᱮᱸ ᱪᱚᱝ ᱦᱩᱸ ᱪᱚᱝ ᱪᱮᱫ ᱪᱚᱧ ᱢᱮᱱ ᱠᱮᱫᱟ᱾ ᱚᱱᱮ ᱫᱚᱢᱮ ᱵᱟᱹᱱᱩᱜ ᱜᱤᱧ ᱛᱟᱦᱮᱸ ᱠᱟᱱᱟ, ᱵᱟᱹᱧ ᱨᱚᱲ ᱵᱟᱲᱟᱭᱮᱫ ᱛᱟᱦᱮᱱᱟ᱾ ᱟᱪᱪᱷᱟ᱾ ᱦᱮᱸ, ᱟᱫᱚᱭ ᱚᱛ ᱨᱮ ᱚᱞ ᱟᱹᱫᱤᱧᱟ᱾ ᱮᱱ ᱦᱤᱞᱳᱜ ᱜᱮ ᱥᱚᱨ ᱵᱚᱨᱱᱚ ᱫᱚᱧ ᱚ ᱟ ᱠᱚ ᱠᱷᱚ ᱜᱮᱫ ᱚ ᱟ ᱠᱚᱧ ᱥᱮᱬᱟ ᱠᱮᱫᱟ᱾ ᱟᱪᱪᱷᱟ᱾ ᱦᱮᱸ, ᱟᱫᱚ ᱥᱮᱬᱟ ᱠᱮᱫ ᱠᱷᱟᱱᱮ ᱚᱛ ᱨᱮᱜᱮ ᱮᱱ ᱦᱤᱞᱳᱜ ᱜᱤᱧ ᱥᱮᱬᱟ ᱩᱛᱟᱹᱨ ᱠᱮᱫᱟ᱾ ᱦᱮᱸ, ᱟᱫᱚ ᱚᱲᱟᱜ ᱨᱤᱧ ᱢᱮᱛᱟ ᱠᱚ ᱠᱟᱱᱟ, "ᱥᱤᱞᱮᱴ ᱠᱤᱨᱤᱧ ᱟᱹᱧ ᱯᱮ᱾" ᱟᱫᱚ ᱯᱚᱭᱥᱟ ᱢᱤᱫ ᱵᱟᱨ ᱯᱚᱭᱥᱟ ᱫᱚᱦᱚ ᱫᱚᱦᱚ ᱫᱚ ᱵᱷᱩᱜᱟᱹᱜ ᱯᱚᱭᱥᱟ ᱛᱟᱦᱮᱸ ᱠᱟᱱᱟ, ᱛᱟᱢᱟ ᱯᱚᱭᱥᱟ ᱛᱟᱦᱮᱸ ᱠᱟᱱᱟ, ᱫᱚᱦᱚ ᱫᱚᱦᱚ ᱛᱮ 2 ᱴᱟᱠᱟᱭ ᱡᱚᱜᱟᱲ ᱠᱮᱫᱟ ᱟᱨ ᱢᱤᱫᱴᱮᱱ ᱥᱤᱞᱮᱴ ᱮ ᱠᱤᱨᱤᱧ ᱟᱹᱫᱤᱧᱟ᱾ ᱥᱤᱞᱮᱴ ᱨᱮᱱᱟᱜ ᱫᱟᱢ ᱩᱱ ᱫᱚ ᱪᱮᱫ 2 ᱴᱟᱠᱟ ᱛᱟᱦᱮᱸ ᱠᱟᱱᱟ? ᱦᱳᱭ᱾ ᱟᱪᱪᱷᱟ᱾ ᱟᱫᱚ ᱚᱱᱟ ᱠᱤᱨᱤᱧ ᱟᱹᱫᱤᱧ ᱠᱷᱟᱱ ᱚᱱᱟ ᱨᱮ ᱚᱞᱚᱜ ᱤᱧ ᱥᱮᱬᱟ ᱠᱮᱫᱟ᱾ ᱤᱱᱟᱹ ᱠᱟᱛᱮ ᱢᱟᱹᱡᱷᱤ ᱛᱷᱟᱱ, ᱟᱞᱮ ᱟᱹᱛᱩ ᱨᱮᱭᱟᱜ ᱟᱠᱷᱲᱟ ᱢᱟᱹᱡᱷᱤ ᱛᱷᱟᱱ ᱨᱮ ᱯᱟᱲᱦᱟᱣᱮᱫ ᱠᱚ ᱛᱟᱦᱮᱱᱟᱭ ᱚᱸᱰᱮ᱾ ᱩᱱᱤ ᱫᱚ ᱠᱤᱥᱟᱹᱬ ᱠᱚ ᱚᱲᱟᱜ, ᱠᱷᱟᱯᱨᱟ ᱠᱚ ᱚᱲᱟᱜ ᱟᱨ ᱴᱤᱢ ᱠᱚ ᱚᱲᱟᱜ, ᱵᱟᱨ ᱚᱲᱟᱜ ᱜᱮ ᱠᱤᱥᱟᱹᱬ ᱠᱚ ᱛᱟᱦᱮᱸ ᱠᱟᱱᱟ᱾ ᱩᱱᱠᱩ ᱴᱷᱮᱡ ᱜᱮ ᱛᱟᱦᱮᱸ ᱛᱟᱦᱮᱸ ᱛᱮ ᱜᱤᱫᱽᱨᱟᱹ ᱠᱚᱭ ᱯᱟᱲᱦᱟᱣᱮᱫ ᱠᱚ ᱛᱟᱦᱮᱱᱟ᱾ ᱟᱫᱚ ᱤᱧ ᱦᱚᱸ ᱚᱸᱰᱮ ᱜᱤᱧ ᱯᱟᱲᱦᱟᱜ ᱠᱟᱱ ᱛᱟᱦᱮᱸᱫ᱾ ᱚᱸᱰᱮ ᱦᱚᱸ ᱯᱟᱲᱦᱟᱣ ᱯᱟᱲᱦᱟᱣ ᱛᱮ ᱟᱫᱚ ᱠᱮᱥᱨᱟ ᱨᱤᱧ ᱩᱪᱟᱹᱲ ᱮᱱᱟ, ᱚᱸᱰᱮ ᱦᱚᱸ ᱢᱟᱹᱡᱷᱤ ᱠᱚ ᱯᱤᱸᱰᱟᱹ ᱨᱮᱜᱮ᱾ ᱩᱱ ᱡᱚᱦᱚᱜ ᱫᱚ ᱱᱚᱝᱠᱟ ᱛᱮᱦᱮᱧ ᱚᱠᱛᱚ ᱡᱟᱦᱟᱸ ᱯᱨᱟᱭᱢᱟᱨᱤ ᱥᱠᱩᱞ ᱠᱚ ᱧᱮᱞᱚᱜ ᱠᱟᱱᱟ, ᱟᱢᱟᱜ ᱡᱟᱦᱟᱸ ᱢᱟᱱᱮ ᱦᱩᱰᱤᱧ ᱵᱤᱫᱟᱹᱞ ᱨᱮ ᱚᱱᱠᱟ ᱫᱚ ᱯᱨᱟᱭᱢᱟᱨᱤ ᱥᱠᱩᱞ ᱫᱚ ᱵᱟᱭ ᱛᱟᱦᱮᱸ? ᱵᱟᱝ, ᱟᱫᱚ ᱚᱸᱰᱮ ᱫᱚ ᱩᱢᱮᱥ ᱪᱚᱱᱫᱨᱚ ᱦᱟᱸᱥᱫᱟ ᱠᱚᱴᱱᱤ ᱨᱮ, ᱡᱟᱦᱟᱸᱭ ᱫᱚ ᱪᱤᱞᱤ MLA ᱛᱟᱦᱮᱸ ᱠᱟᱱ ᱫᱚ ᱦᱟᱸᱜ, ᱩᱱᱤ ᱨᱮᱱ ᱵᱚᱠᱚᱛ ᱛᱮᱫ᱾ ᱟᱪᱪᱷᱟ᱾ ᱯᱨᱚᱛᱷᱚᱢ MLA᱾ ᱦᱮᱸ? ᱵᱟᱝ᱾ ᱟᱪᱪᱷᱟ, ᱡᱟᱦᱟᱸᱭ ᱜᱮ MLA ᱛᱟᱦᱮᱸ ᱠᱟᱱᱟ ᱩᱱᱤ ᱫᱚ᱾ MLA ᱛᱟᱦᱮᱸ ᱠᱟᱱᱟ᱾ ᱟᱫᱚ ᱩᱱᱤ ᱟᱡ ᱛᱟᱞᱟ ᱫᱚ ᱩᱢᱮᱥ ᱦᱟᱸᱥᱫᱟ᱾ ᱩᱱᱤ ᱫᱚ ᱠᱮᱥᱨᱟ ᱨᱮ ᱟᱡ ᱫᱟᱹᱭ ᱥᱮ ᱟᱡ ᱢᱤᱥᱨᱟ ᱛᱮ ᱛᱟᱦᱮᱸ ᱠᱟᱱᱟ, ᱩᱱᱠᱩ ᱚᱲᱟᱜ ᱨᱮᱭ ᱛᱟᱦᱮᱸ ᱠᱟᱱᱟ᱾ ᱟᱨᱮ ᱯᱟᱲᱦᱟᱣᱮᱫ ᱠᱚ ᱛᱟᱦᱮᱸᱫ᱾ ᱟᱨ ᱱᱚᱨᱥᱤᱝ ᱵᱩᱨᱩ ᱞᱟᱛᱟᱨ ᱨᱮ ᱢᱤᱫᱴᱮᱱ ᱥᱠᱩᱞ ᱠᱚ ᱵᱮᱱᱟᱣ ᱠᱮᱫᱟ, ᱠᱮᱥᱨᱟ ᱥᱠᱩᱞ ᱠᱚ ᱢᱮᱛᱟᱜᱼᱟ, ᱯᱨᱟᱛᱷᱚᱢᱤᱠ ᱥᱠᱩᱞ᱾ ᱟᱫᱚ ᱵᱟᱝ ᱢᱚᱧᱡᱩᱨᱚᱜ ᱠᱟᱱᱟ, 1960-61 ᱥᱟᱞ ᱨᱮ ᱵᱟᱝ ᱢᱚᱧᱡᱩᱨᱚᱜ ᱠᱟᱱᱛᱮ ᱟᱫᱚᱭ ᱫᱟᱹᱲ ᱠᱮᱫᱟ᱾ ᱛᱤᱱᱟᱹᱜ ᱯᱮᱲᱟ ᱚᱲᱟᱜ ᱨᱮ ᱛᱟᱦᱮᱸ ᱛᱟᱦᱮᱸ ᱛᱮ ᱯᱟᱲᱦᱟᱣ ᱠᱚᱣᱟᱭ᱾ ᱟᱫᱚ ᱚᱱᱟ ᱞᱟᱡᱟᱣ ᱵᱚᱛᱚᱨ ᱛᱮ ᱫᱟᱹᱲ ᱠᱮᱫᱟᱭ᱾ ᱚᱱᱟ ᱛᱟᱭᱚᱢ, ᱜᱚᱢᱚᱥᱛᱟ ᱵᱟᱹᱵᱩ, ᱦᱮᱸ᱾ ᱟᱢᱟᱜ ᱯᱨᱟᱭᱢᱟᱨᱤ ᱥᱠᱩᱞ ᱡᱟᱦᱟᱸ ᱠᱚ ᱢᱮᱱᱟ ᱢᱟᱱᱱᱚᱛᱟ ᱯᱨᱟᱯᱛᱚ, ᱚᱱᱟ ᱢᱟ ᱠᱤᱥᱟᱹᱬ ᱚᱲᱟᱜ ᱨᱮᱠᱚ ᱯᱟᱲᱦᱟᱜ ᱠᱟᱱ ᱛᱟᱦᱮᱸᱫ, ᱚᱸᱰᱮ ᱚᱞᱮᱢ ᱥᱮᱬᱟ ᱠᱮᱜᱼᱟ᱾ ᱯᱨᱟᱭᱢᱟᱨᱤ ᱡᱟᱦᱟᱸ ᱥᱚᱨᱠᱟᱨᱤ ᱵᱷᱟᱵᱽᱛᱮ, ᱚᱱᱟ ᱫᱚ ᱚᱠᱟ ᱥᱠᱩᱞ ᱛᱟᱦᱮᱸ ᱠᱟᱱᱟ? ᱚᱱᱟ ᱫᱚ ᱟᱫᱚ ᱤᱧ ᱫᱚ ᱚᱸᱰᱮ ᱠᱞᱟᱥ 3 ᱦᱟᱹᱵᱤᱡ ᱵᱟᱝᱞᱟ ᱛᱤᱧ ᱯᱟᱲᱦᱟᱣ ᱠᱮᱫᱟ᱾ ᱟᱪᱪᱷᱟ᱾ ᱟᱨ ᱵᱟᱝᱞᱟ ᱛᱮ ᱯᱟᱲᱦᱟᱣ ᱠᱟᱛᱮ ᱵᱟᱝ ᱢᱚᱧᱡᱩᱨᱚᱜ ᱠᱟᱱ ᱛᱮ ᱢᱟᱥᱴᱟᱨ ᱫᱟᱹᱲ ᱠᱮᱫ ᱠᱷᱟᱡ ᱫᱚ ᱟᱫᱚ ᱟᱞᱮ ᱟᱹᱛᱩ ᱨᱮᱱ ᱪᱷᱚ-ᱥᱟᱛ ᱡᱚᱱ ᱜᱟᱨᱡᱮᱱ ᱠᱚ ᱡᱚᱜᱟᱲ ᱮᱱᱛᱮ ᱩᱱ ᱫᱚ ᱫᱚᱢᱮ ᱚᱱᱟ ᱟᱞᱮ ᱤᱥᱠᱩᱞ, ᱩᱫᱚᱞᱵᱚᱱᱤ ᱟᱨ ᱥᱤᱨᱤᱥᱜᱚᱲᱟ ᱦᱤᱡᱩᱜ ᱥᱮᱱᱚᱜ ᱫᱚ ᱰᱷᱮᱨ ᱧᱚᱜ ᱦᱚᱲ ᱠᱚ ᱛᱟᱦᱮᱱᱟ᱾ ᱜᱟᱛᱮ ᱟᱠᱚ ᱛᱚᱵᱮ ᱡᱟᱹᱱᱤᱡ ᱠᱚ ᱯᱟᱲᱟᱜᱼᱟ᱾ ᱫᱚᱢᱮ ᱜᱟᱡᱟᱲ ᱛᱟᱦᱮᱸ ᱠᱟᱱᱟ᱾ ᱟᱨ ᱢᱤᱫᱴᱮᱱ ᱡᱟᱭᱜᱟ ᱫᱚ ᱠᱩᱲᱤ ᱠᱚ ᱡᱟᱦᱮᱨ ᱠᱚ ᱢᱮᱛᱟᱜᱼᱟ, ᱫᱚᱢᱮ ᱢᱟᱛᱠᱚᱢ ᱫᱟᱨᱮ ᱛᱟᱦᱮᱸ ᱠᱟᱱᱟ᱾ ᱟᱪᱪᱷᱟ᱾ ᱚᱸᱰᱮ ᱠᱟᱛᱷᱟᱡ ᱥᱤᱝᱦᱚ ᱰᱟᱹᱱ ᱠᱚ ᱡᱟᱯᱟᱜ ᱠᱚᱣᱟ᱾ ᱚᱱᱟᱛᱮ ᱚᱱᱟ ᱫᱚ ᱠᱩᱲᱤ ᱠᱚ ᱡᱟᱦᱮᱨ ᱠᱚ ᱢᱮᱛᱟᱜᱼᱟ᱾ ᱠᱩᱲᱤ ᱠᱚ ᱡᱟᱦᱮᱨ? ᱠᱩᱲᱤ ᱠᱚ ᱡᱟᱦᱮᱨ᱾ ᱟᱪᱪᱷᱟ᱾ ᱟᱫᱚ ᱚᱱᱟ ᱵᱚᱛᱚᱨ ᱛᱮ ᱛᱚ ᱟᱹᱛᱷᱟᱹᱱ ᱦᱚᱲ ᱠᱚ ᱡᱚᱜᱟᱲᱚᱜᱼᱟ, ᱛᱚᱵᱮ ᱠᱟᱛᱮ ᱠᱚ ᱦᱤᱡᱩᱜᱼᱟ᱾ ᱟᱫᱚ ᱚᱱᱠᱟᱜᱮ ᱪᱷᱚ ᱥᱟᱛ ᱡᱚᱱᱟ ᱜᱟᱨᱡᱮᱱ ᱥᱤᱨᱤᱥᱜᱚᱲᱟ ᱥᱠᱩᱞ ᱠᱚ ᱟᱹᱜᱩ ᱦᱚᱴᱚ ᱠᱟᱜ ᱞᱮᱭᱟ᱾ ᱟᱹᱜᱩ ᱦᱚᱴᱚ ᱠᱟᱜ ᱞᱮᱭᱟ ᱠᱚ᱾ ᱟᱨ ᱤᱧ ᱵᱟᱵᱟ ᱠᱚ ᱠᱩᱞᱤᱭᱮ ᱠᱟᱱᱟ, "ᱠᱚᱛᱚ ᱵᱚᱭᱮᱥ?" ᱟᱫᱚᱭ ᱢᱮᱱᱫᱟ, "ᱞᱮ ᱢᱟᱥᱴᱟᱨ, ᱛᱩᱸᱦᱮᱭ ᱵᱚ᱾" ᱟᱫᱚᱭ ᱢᱮᱱᱫᱟ, ᱵᱟᱵᱟ ᱧᱩᱛᱩᱢ ᱫᱚ ᱪᱮᱫ ᱛᱟᱦᱮᱸ ᱠᱟᱱᱟ? ᱜᱳᱵᱤᱱᱫᱚ ᱥᱚᱨᱮᱱ᱾ ᱟᱨ ᱵᱟᱵᱟᱭ, ᱢᱟᱱᱮ ᱟᱡ ᱵᱟᱵᱟ ᱡᱟᱦᱟᱸᱭ ᱫᱟᱫᱩ, ᱩᱱᱤᱭᱟᱜ ᱧᱩᱛᱩᱢ ᱵᱟᱰᱟᱭ ᱢᱮᱱᱟᱜᱼᱟ? ᱦᱮᱸ, ᱩᱱᱤ ᱫᱚ ᱵᱟᱫᱚᱞ᱾ ᱟᱪᱪᱷᱟ, ᱟᱨ ᱤᱭᱟᱹ ᱫᱚ, ᱟᱢᱨᱮᱱ ᱟᱭᱳᱣᱟᱜ ᱧᱩᱛᱩᱢ ᱫᱚ? ᱢᱚᱱᱩ ᱦᱟᱸᱥᱫᱟ᱾ ᱟᱨ ᱵᱟᱵᱟ ᱟᱭᱳᱣᱟᱜ ᱧᱩᱛᱩᱢ? ᱵᱟᱵᱟ ᱟᱭᱳᱣᱟᱜ ᱫᱚ ᱵᱟᱹᱧ ᱵᱟᱲᱟᱭᱟ, ᱛᱚᱵᱮ ᱥᱟᱸᱡᱽᱞᱤ ᱮ ᱛᱟᱦᱮᱸ ᱠᱟᱱᱟ ᱵᱟᱵᱟ ᱟᱭᱳ ᱫᱚ᱾ ᱟᱪᱪᱷᱟ᱾ ᱟᱫᱚ ᱩᱱ ᱡᱚᱠᱷᱚᱱ ᱵᱟᱵᱟᱭ ᱢᱮᱱ ᱠᱮᱜᱼᱟ, "ᱢᱟᱥᱴᱟᱨ ᱛᱩᱦᱮ ᱞᱮᱠ", ᱦᱮᱸ᱾ ᱢᱟᱱᱮ ᱵᱚᱭᱚᱥᱴᱟ ᱦᱟᱸᱜ᱾ ᱟᱨ ᱛᱩᱦᱮ ᱵᱚᱞ᱾ ᱦᱮᱸ, ᱟᱪᱪᱷᱟ᱾ ᱦᱮᱸ, ᱚᱱᱠᱟᱭ ᱢᱮᱛᱟᱭ ᱠᱟᱱᱟ᱾ ᱟᱫᱚᱭ ᱢᱮᱱᱫᱟ, "ᱠᱞᱟᱥ 3 ᱮ ᱵᱷᱚᱨᱛᱤ ᱠᱚᱨছি, ᱛᱚᱵᱮ 6 ᱵᱚᱪᱷᱚᱨ ᱠᱚᱨᱮ ᱫᱤᱪছি᱾" 6 ᱵᱚᱪᱷᱚᱨ ᱟᱫᱚ ᱛᱤᱸᱜᱩᱭᱮᱱᱟ 2/6/1943 ᱥᱟᱞ᱾ 1943 ᱥᱟᱞ, ᱵᱷᱟᱨᱚᱛ ᱵᱚᱨᱥᱚ ᱩᱱ ᱫᱚ ᱟᱹᱣᱨᱤ ᱥᱟᱫᱷᱤᱱᱚᱜᱼᱟ᱾ ᱧᱮᱧᱮᱞᱤᱭᱟᱹ ᱠᱚ, ᱧᱮᱞᱮ ᱠᱟᱱᱟ ᱵᱚᱱ ᱜᱳᱢᱚᱥᱛᱟ ᱯᱨᱚᱥᱟᱫᱽ ᱥᱚᱨᱮᱱ, ᱥᱟᱶᱛᱟ ᱥᱟᱦᱤᱛᱛᱚ ᱨᱮᱱ ᱡᱟᱦᱟᱸᱭ ᱫᱚ ᱢᱟᱱᱮ ᱚᱱᱟ ᱠᱚ ᱞᱟᱹᱭᱟ ᱯᱩᱨᱩᱫᱷᱩᱞ, ᱢᱟᱱᱮ ᱟᱹᱜᱩᱣᱟᱹᱱ, 1943 ᱥᱟᱞ ᱨᱮ ᱡᱟᱱᱟᱢ᱾ ᱪᱚᱞᱚ᱾ ᱦᱮᱸ, 47 ᱥᱟᱞ ᱨᱮ ᱥᱟᱫᱷᱤᱱ ᱮᱱᱟ᱾ ᱦᱳᱭ᱾ ᱟᱨ ᱩᱱ ᱡᱚᱠᱷᱟᱡ ᱫᱚ ᱫᱚᱢᱮ ᱟᱱᱫᱳᱞᱚᱱ ᱠᱚᱫᱚ ᱤᱝᱨᱮᱡᱽ ᱯᱷᱟᱹᱫ ᱫᱚ ᱠᱚ ᱥᱟᱵ ᱮᱫ ᱠᱚ ᱛᱟᱦᱮᱱᱟ᱾ ᱟᱨ ᱚᱠᱚᱭ ᱠᱚᱠᱚ ᱟᱱᱫᱳᱞᱚᱱ ᱮᱫᱟ, ᱵᱚᱱᱫᱮ ᱢᱟᱛᱨᱚᱢ ᱠᱟᱛᱮᱫ ᱵᱷᱟᱨᱚᱛ ᱥᱟᱫᱷᱤᱱ᱾ ᱚᱱᱟ ᱛᱟᱭᱚᱢ, ᱯᱨᱟᱭᱢᱟᱨᱤ ᱥᱠᱩᱞ ᱛᱟᱭᱚᱢ, ᱦᱮᱸ, ᱦᱟᱭ ᱥᱠᱩᱞ ᱫᱚ ᱚᱠᱟᱨᱮ? ᱦᱟᱭ ᱥᱠᱩᱞ ᱫᱚ ᱵᱟᱱᱫᱣᱟᱱ ᱚᱢᱚᱨᱱᱟᱛᱷ ᱡᱷᱟ ᱦᱟᱭ ᱥᱠᱩᱞ, ᱚᱱᱟ ᱦᱚᱸ ᱯᱨᱚᱥᱛᱟᱵᱤᱛᱚ ᱜᱮ ᱛᱟᱦᱮᱸ ᱠᱟᱱᱟ᱾ ᱯᱟᱹᱦᱤᱞ ᱫᱚ ᱦᱟᱥᱯᱟᱛᱟᱞ ᱨᱮᱭᱟᱜ ᱵᱟᱨᱮᱱᱫᱟ ᱠᱚᱨᱮ ᱞᱮ ᱯᱟᱲᱦᱟᱣ ᱵᱟᱲᱟᱭᱮᱫ ᱛᱟᱦᱮᱱᱟ᱾ ᱢᱟᱹᱲᱣᱟᱹᱨᱤ ᱚᱲᱟᱜ ᱤᱭᱟᱹ ᱠᱚᱨᱮ, ᱚᱲᱟᱜ ᱤᱭᱟᱹ ᱠᱚᱨᱮ, ᱵᱟᱨᱮᱱᱫᱟ ᱠᱚᱨᱮ᱾ ᱟᱫᱚ ᱤᱱᱟᱹ ᱠᱟᱛᱮᱫ ᱫᱚ ᱚᱢᱚᱨᱱᱟᱛᱷ ᱡᱷᱟ 9 ᱦᱟᱹᱵᱤᱡ ᱢᱚᱧᱡᱩᱨ ᱛᱟᱦᱮᱸ ᱠᱟᱱᱟ᱾ ᱚᱸᱰᱮ 9 ᱦᱟᱹᱵᱤᱡ ᱤᱧ ᱯᱟᱲᱦᱟᱣ ᱮᱱᱟ᱾ ᱟᱫᱚ ᱚᱸᱰᱮ ᱢᱩᱪᱟᱹᱫ ᱮᱱ ᱠᱷᱟᱡ ᱟᱫᱚ ᱚᱸᱰᱮ ᱚᱱᱟ ᱥᱮᱠᱮᱱᱰ ᱵᱮᱪ ᱤᱧ ᱛᱟᱦᱮᱸ ᱠᱟᱱᱟ᱾ ᱟᱪᱪᱷᱟ, ᱢᱟᱱᱮ ᱚᱱᱟ ᱥᱠᱩᱞ ᱨᱮᱱ ᱢᱟᱱᱮ ᱥᱮᱠᱮᱱᱰ ᱵᱮᱪ᱾ Second batch. ᱢᱟᱱᱮ 9 ᱨᱮ᱾ 9 ᱨᱮ᱾ ᱦᱮᱸ᱾ ᱟᱫᱚ ᱚᱱᱟ ᱯᱟᱲᱦᱟᱣ ᱯᱩᱨᱟᱹᱣ ᱮᱱ ᱠᱷᱟᱡ ᱫᱚ ᱟᱫᱚ ᱟᱨ ᱚᱠᱟᱨᱮᱢ ᱯᱷᱮᱰ? ᱴᱟᱠᱟ ᱯᱚᱭᱥᱟ ᱫᱚ ᱵᱟᱝ ᱛᱮ ᱟᱫᱚ ᱠᱤᱥᱟᱹᱬ ᱠᱚᱴᱷᱮᱱ ᱨᱤᱱ ᱦᱟᱛᱟᱣ ᱠᱟᱛᱮᱫ 20 ᱴᱟᱠᱟᱭ ᱦᱟᱛᱟᱣ ᱠᱮᱫᱟ ᱤᱧ ᱵᱟᱵᱟ᱾ ᱦᱮᱸ, ᱟᱫᱚ ᱪᱟᱞᱟᱣ ᱮᱱᱟᱹᱧ ᱵᱟᱝᱜᱩᱲᱫᱟ ᱠᱟᱴᱤᱱ᱾ ᱟᱪᱪᱷᱟ᱾ ᱚᱸᱰᱮ ᱦᱚᱸ ᱥᱮᱠᱮᱱᱰ ᱵᱮᱪ, ᱚᱸᱰᱮ ᱦᱚᱸ ᱥᱮᱠᱮᱱᱰ ᱵᱮᱪ ᱨᱤᱧ ᱛᱟᱦᱮᱸ ᱠᱟᱱᱟ᱾ ᱟᱫᱚ ᱚᱸᱰᱮ, ᱟᱫᱚ ᱤᱧ ᱜᱮ ᱚᱸᱰᱮ ᱫᱚ 70 ᱡᱚᱱ ᱜᱤᱫᱽᱨᱟᱹ ᱢᱤᱫᱴᱟᱝ ᱢᱮᱥ ᱨᱮᱞᱮ ᱛᱟᱦᱮᱱᱟ᱾ ᱟᱪᱪᱷᱟ᱾ ᱟᱫᱚ ᱢᱮᱥ ᱨᱮ ᱛᱟᱦᱮᱸ ᱛᱟᱦᱮᱸ ᱢᱟᱥᱮ ᱢᱟᱥᱮ ᱢᱮᱱᱮᱡᱟᱨ ᱠᱚ ᱵᱚᱫᱚᱞᱚᱜᱼᱟ, ᱢᱟᱱᱮ 70 ᱡᱚᱱ ᱨᱮ ᱱᱤᱭᱟᱹ ᱪᱟᱸᱫᱚ ᱫᱚ ᱱᱩᱭᱮ ᱪᱟᱞᱟᱣᱟ᱾ ᱢᱟᱱᱮ ᱥᱴᱩᱰᱮᱱᱴ ᱜᱮ ᱟᱠᱚ ᱢᱮᱱᱮᱡᱟᱨ ᱯᱳᱥᱴ ᱨᱮᱠᱚ ᱪᱟᱞᱟᱜᱼᱟ ᱟᱨᱠᱤ, ᱪᱟᱞᱟᱜᱼᱟ᱾ ᱵᱚᱫᱚᱞ ᱵᱚᱫᱚᱞ ᱛᱮ᱾ ᱵᱚᱫᱚᱞ ᱵᱚᱫᱚᱞ ᱛᱮ᱾ ᱪᱟᱸᱫᱚ ᱨᱮ ᱢᱤᱫ ᱦᱚᱲᱮ ᱪᱟᱞᱟᱣ ᱠᱮᱜᱼᱟ, ᱦᱮᱸ᱾ ᱚᱱᱟ ᱛᱟᱭᱚᱢ ᱟᱨ ᱢᱤᱫ ᱦᱚᱲ᱾ ᱳᱠᱮ᱾ ᱟᱫᱚ ᱤᱧ ᱫᱚ ᱞᱟᱹᱜᱟᱹᱲ 7-8 ᱢᱟᱥᱤᱧ ᱛᱟᱦᱮᱸᱭᱮᱱᱟ᱾ ᱢᱮᱱᱮᱡᱟᱨ? ᱢᱮᱱᱮᱡᱟᱨ᱾ ᱪᱮᱫᱟᱜ ᱥᱮ ᱤᱧ ᱫᱚ ᱵᱷᱟᱹᱞᱤᱧ ᱪᱟᱞᱟᱣᱟ᱾ ᱟᱪᱪᱷᱟ᱾ ᱟᱫᱚ ᱚᱱᱟ ᱠᱚ, ᱟᱨ ᱚᱱᱟ ᱠᱷᱚᱡ ᱜᱮ ᱤᱧ ᱤᱧᱟᱹᱜ ᱠᱷᱚᱨᱪᱟ ᱦᱚᱧ ᱚᱰᱚᱠᱟ᱾ ᱟᱪᱪᱷᱟ, ᱟᱪᱪᱷᱟ᱾ ᱛᱟᱨ ᱢᱟᱱᱮ ᱫᱚ, ᱢᱟᱱᱮ 70 ᱡᱚᱱ ᱛᱚ, 70 ᱥᱮᱨᱦᱟ ᱪᱟᱣᱞᱮ ᱠᱷᱟᱫᱽᱞᱮ ᱦᱩᱭᱩᱜᱼᱟ᱾ ᱟᱪᱪᱷᱟ᱾ ᱟᱫᱚ ᱚᱱᱮ 70 ᱥᱮᱨᱦᱟ ᱫᱚ ᱟᱫᱚ ᱢᱟᱛᱷᱟ ᱠᱟᱴᱟᱭ᱾ ᱟᱪᱪᱷᱟ᱾ ᱦᱮᱸ, ᱟᱫᱚ ᱚᱱᱟ ᱥᱟᱨᱮᱡᱟᱜ ᱫᱚ ᱟᱫᱚ ᱤᱧ 10 ᱡᱚᱱᱤᱧ ᱠᱷᱟᱣᱟᱣ ᱠᱚᱣᱟ᱾ ᱟᱪᱪᱷᱟ᱾ ᱟᱨ ᱤᱧᱟᱹᱜ ᱦᱚᱸ ᱪᱟᱞᱟᱜᱼᱟ᱾ ᱦᱮᱸ᱾ ᱟᱫᱚ ᱤᱧ ᱫᱚ ᱯᱷᱤ ᱫᱚ ᱵᱟᱹᱧ ᱮᱢᱟ᱾ ᱦᱮᱸ᱾ 4 ᱴᱟᱠᱟ ᱯᱚᱭᱥᱟ ᱞᱟᱜᱟᱜᱼᱟ, 16 ᱥᱮᱨ ᱪᱟᱣᱞᱮ᱾ ᱟᱪᱪᱷᱟ᱾ ᱟᱫᱚ ᱤᱧ ᱫᱚ ᱚᱱᱟ ᱠᱷᱚᱡ ᱜᱤᱧ ᱢᱮᱱᱮᱡᱮᱫ ᱛᱟᱦᱮᱱᱟ᱾ ᱢᱟᱱᱮ ᱩᱱ ᱠᱷᱚᱱ ᱜᱮ ᱢᱮᱱᱮᱡᱟᱨ, ᱚᱱᱟ 9 ᱯᱟᱲᱦᱟᱜ ᱚᱠᱛᱚ ᱨᱮᱜᱮ? ᱦᱳᱭ᱾ ᱦᱮᱸ᱾ ᱟᱫᱚ ᱚᱱᱟᱛᱮ ᱤᱧ ᱵᱷᱟᱹᱞᱤᱧ ᱪᱟᱞᱟᱣ ᱦᱚᱛᱮᱡ ᱛᱮ ᱟᱨ ᱟᱫᱚ ᱤᱧ ᱜᱮ ᱵᱚᱨᱟᱵᱚᱨ ᱠᱚ ᱫᱚᱦᱚ ᱠᱟᱹᱧᱟ᱾ ᱪᱮᱫᱟᱜ ᱥᱮ ᱤᱧ ᱫᱚ ᱵᱷᱟᱹᱞᱤᱧ ᱪᱟᱞᱟᱣᱟ, ᱟᱨ ᱩᱱᱠᱩ ᱵᱤᱫᱟᱹᱞ ᱫᱚ ᱫᱟᱹᱞ ᱪᱟᱵᱟᱜᱼᱟ, ᱩᱱᱠᱷᱟᱡ ᱫᱚ ᱩᱱᱠᱩ ᱨᱟᱸᱫᱷᱱᱤ ᱫᱚ ᱪᱤᱠᱟᱹᱭᱟ? ᱟᱭᱢᱟ ᱠᱤᱪᱷᱩ ᱜᱮ ᱮᱴᱠᱮᱴᱚᱬᱮ ᱥᱮᱴᱮᱨ ᱟᱠᱟᱱᱟ᱾ ᱦᱮᱸ᱾ ᱩᱱᱠᱩ ᱵᱤᱫᱟᱹᱞ ᱨᱮ᱾ ᱦᱮᱸ, ᱥᱚᱨᱮᱱ ᱵᱟᱹᱵᱩ, ᱦᱮᱸ᱾ ᱚᱱᱟ ᱛᱟᱭᱚᱢ ᱦᱟᱭ ᱥᱠᱩᱞ ᱠᱤ ᱚᱸᱰᱮ 10 ᱦᱟᱹᱵᱤᱡ ᱮᱢ ᱞᱟᱜᱼᱟᱢ ᱯᱚᱨᱤᱠᱠᱷᱟ ᱥᱮ ᱵᱟᱝ? ᱚᱸᱰᱮ ᱫᱚ ᱵᱤᱦᱟᱨ ᱠᱳᱨᱥ ᱛᱟᱦᱮᱸ ᱠᱟᱱᱟ ᱛᱚ᱾ ᱦᱮᱸ᱾ ᱟᱫᱚ 11 ᱠᱞᱟᱥ ᱦᱟᱹᱵᱤᱡ᱾ 11 ᱠᱞᱟᱥ ᱦᱟᱹᱵᱤᱡ᱾ ᱦᱮᱸ, ᱛᱟᱦᱮᱸ ᱠᱟᱱᱟ᱾ ᱩᱱ ᱚᱠᱛᱚ ᱫᱚ ᱟᱯᱮ ᱵᱤᱫᱟᱹᱞ ᱨᱮᱫᱚ ᱱᱟᱦᱟᱜ ᱫᱚᱠᱚ ᱢᱮᱱᱮᱜᱼᱟ ᱱᱚᱣᱟ ᱫᱚ 11᱾ 11, ᱦᱮᱸ᱾ 11, 12᱾ ᱦᱮᱸ᱾ ᱟᱯᱮ ᱵᱤᱫᱟᱹᱞ ᱫᱚ ᱚᱠᱟ ᱴᱟᱨᱢ ᱠᱚ ᱤᱭᱩᱡᱽ ᱛᱟᱦᱮᱸᱫ? ᱢᱟᱱᱮ ᱦᱮᱸ, ᱚᱱᱟ ᱫᱚ ᱥᱠᱩᱞ ᱯᱷᱟᱭᱱᱮᱞ᱾ ᱥᱠᱩᱞ ᱯᱷᱟᱭᱱᱮᱞ ᱢᱟ ᱢᱮᱴᱨᱤᱠ ᱠᱚ ᱢᱮᱛᱟᱜᱼᱟ᱾ ᱦᱮᱸ ᱛᱚ, ᱚᱱᱮ 11 ᱠᱞᱟᱥ ᱨᱮᱜᱮ ᱥᱠᱩᱞ ᱯᱷᱟᱭᱱᱮᱞ᱾ ᱚ, 11 ᱠᱞᱟᱥ ᱨᱮᱜᱮ ᱥᱠᱩᱞ ᱯᱷᱟᱭᱱᱮᱞ᱾ ᱦᱳᱭ, ᱦᱳᱭ᱾ ᱚᱱᱟ ᱛᱟᱭᱚᱢ ᱫᱚ? ᱦᱮᱸ᱾ ᱟᱫᱚ ᱩᱱᱨᱮ ᱦᱚᱝᱥᱚ ᱫᱟᱥ ᱛᱤᱣᱟᱨᱤ ᱢᱮᱱᱛᱮ ᱢᱤᱫᱴᱮᱱ ᱢᱟᱥᱴᱟᱨ ᱵᱟᱝᱞᱟ ᱴᱤᱪᱟᱨ ᱮ ᱛᱟᱦᱮᱸ ᱠᱟᱱᱟ᱾ ᱩᱱᱤ ᱫᱚᱭ ᱢᱮᱱᱫᱟ, গোমস্তাকে সেন্ট অফ করে দিও না, ফেলের সংখ্যা বাড়বে।" ᱟᱫᱚ ᱩᱱᱤ ᱢᱤᱫᱴᱮᱡ ᱥᱮᱠᱨᱮᱴᱟᱨᱤ ᱛᱟᱦᱮᱸ ᱠᱟᱱᱟ, ᱩᱱᱤ ᱦᱟᱹᱛᱩᱣᱟᱹᱲᱤ ᱜᱮ ᱛᱟᱦᱮᱸ ᱠᱟᱱᱟ᱾ "কাউকে ডিটেইন করা চলবে না, সবাইকে পাঠিয়ে দাও, ওখানে যা হবার হবে।" ᱟᱪᱪᱷᱟ᱾ ᱚᱱᱠᱟᱭ ᱢᱮᱱ ᱠᱮᱫ ᱠᱷᱟᱡ ᱟᱫᱚ ᱤᱧ ᱦᱚᱸᱠᱚ ᱵᱷᱮᱡᱟ ᱠᱟᱫᱤᱧᱟ᱾ ᱤᱧ ᱠᱚ ᱵᱷᱮᱡᱟ ᱠᱟᱫᱤᱧᱟ, ᱤᱧᱟᱹᱜ ᱢᱟ ᱦᱮᱨᱠᱤᱱ ᱵᱟᱹᱱᱩᱜᱼᱟ, ᱵᱤᱪᱷᱱᱟᱹ ᱵᱟᱹᱱᱩᱜᱼᱟ, ᱟᱴᱮᱫ ᱵᱟᱹᱱᱩᱜᱼᱟ᱾ ᱥᱚᱛᱤᱥ ᱢᱟᱦᱟᱛᱚᱣᱟᱜ ᱥᱚᱛᱨᱚᱧᱡᱤ ᱤᱫᱤ ᱠᱟᱛᱮᱧ ᱦᱮᱨᱠᱤᱱ ᱟᱨ ᱥᱚᱛᱨᱚᱧᱡᱤ, ᱦᱮᱨᱠᱤᱱ ᱢᱟ ᱢᱟᱱᱵᱚᱜᱽ ᱜᱟᱰᱟ ᱜᱷᱟᱴ ᱨᱤᱧ ᱵᱟᱹᱜᱤ ᱦᱚᱴᱚᱣᱟᱜ, ᱦᱤᱲᱤᱧ ᱦᱚᱴᱚ ᱠᱟᱹᱫᱟᱹᱧ᱾ ᱟᱨ ᱥᱚᱛᱨᱚᱧᱡᱤᱧ ᱤᱫᱤ ᱞᱮᱫᱟ, ᱚᱱᱟᱛᱤᱧ ᱟᱪᱪᱷᱟ᱾ ᱟᱫᱚ ᱤᱧᱟᱹᱜ ᱫᱚ ᱦᱮᱨᱠᱤᱱ ᱦᱚᱸ ᱵᱟᱹᱱᱩᱜᱼᱟ᱾ ᱟᱫᱚ 23 ᱡᱚᱱ ᱜᱤᱫᱽᱨᱟᱹ ᱯᱟᱱᱛᱮ ᱯᱟᱱᱛᱮ ᱞᱮ ᱜᱤᱫᱽᱨᱟᱹ ᱜᱤᱛᱤᱡ ᱠᱚᱜᱼᱟ᱾ ᱦᱮᱸ᱾ ᱞᱮᱸᱜᱟ ᱫᱷᱟᱨᱮ ᱨᱮᱱ ᱵᱟᱥᱠᱟ ᱪᱮᱛᱟᱱ ᱨᱮ ᱦᱮᱨᱠᱤᱱᱮ ᱞᱟᱫᱮ ᱠᱟᱜᱼᱟ ᱟᱨ ᱯᱟᱲᱦᱟᱣᱟ ᱱᱚᱝᱠᱟ᱾ ᱟᱫᱚ ᱩᱱᱤᱭᱟᱜ ᱢᱟᱨᱥᱟᱞ ᱛᱤᱧ ᱯᱟᱲᱦᱟᱣᱟ᱾ ᱟᱫᱚ ᱩᱱ ᱫᱚ ᱧᱩᱲᱩ ᱧᱩᱲᱩ ᱠᱟᱜ᱾ ᱟᱨ ᱚ, ᱟᱪᱪᱷᱟ, ᱩᱱᱤ ᱢᱟᱱᱮ ᱟᱞᱚ ᱦᱚᱸ ᱵᱟᱹᱲᱛᱤ ᱵᱟᱭ ᱦᱮᱡ ᱦᱚᱪᱚᱣᱟᱜᱼᱟ᱾ ᱵᱟᱭ᱾ ᱟᱨ ᱱᱚᱣᱟ ᱫᱷᱟᱨᱮ ᱩᱱ ᱡᱚᱠᱷᱟᱡ ᱫᱚ, ᱱᱚᱣᱟ ᱫᱷᱟᱨᱮ ᱩᱱᱤ ᱦᱚᱸ ᱱᱚᱝᱠᱟ ᱯᱟᱲᱦᱟᱣ ᱠᱷᱟᱡ ᱫᱚ ᱩᱱᱤ ᱦᱚᱸᱭ ᱧᱩᱲᱩ, ᱩᱱᱤ ᱦᱚᱸ ᱧᱩᱲᱩ ᱧᱩᱲᱩ ᱛᱮ᱾ ᱠᱚᱢ ᱠᱟᱜᱼᱟᱭ᱾ ᱦᱮᱸ, ᱟᱫᱚ ᱫᱷᱟᱹᱨᱛᱤ ᱨᱮ ᱪᱟᱸᱫᱚ ᱵᱮᱜᱚᱨ ᱚᱠᱚᱭ ᱦᱚᱸ ᱫᱷᱟᱨ ᱵᱟᱠᱚ ᱮᱢᱚᱜᱼᱟ ᱟᱞᱚ᱾ ᱚᱱᱠᱟ ᱠᱟᱛᱮ ᱟᱫᱚ ᱤᱧ ᱩᱲᱦᱩ ᱵᱩᱲᱦᱩᱧ ᱩᱭᱩᱭᱮᱱ ᱜᱮ ᱟᱨᱤᱧ ᱜᱤᱛᱤᱡ ᱠᱚᱜᱼᱟ᱾ ᱟᱫᱚ ᱠᱚ ᱜᱟᱞᱢᱟᱨᱟᱣ, "ᱥᱟᱞᱟ ᱫᱚᱢᱮ ᱜᱷᱩᱢᱟᱪᱷᱮ᱾" ᱦᱮᱸ᱾ ᱟᱫᱚ ᱠᱚ ᱢᱮᱱᱟ, "ᱦᱮᱸ, ᱯᱷᱮᱞ ᱢᱟᱨᱤᱵᱮ᱾" ᱟᱪᱪᱷᱟ᱾ ᱟᱫᱚ ᱜᱤᱛᱤᱡ ᱜᱤᱛᱤᱡ ᱤᱧ ᱟᱸᱡᱚᱢᱟ, ᱜᱟᱯᱟ ᱡᱟᱦᱟᱸ ᱯᱚᱨᱤᱠᱠᱷᱟ ᱦᱩᱭᱩᱜᱼᱟ, ᱦᱮᱸ᱾ ᱚᱱᱟ ᱠᱚ ᱯᱟᱲᱦᱟᱣ ᱦᱚᱛᱚ ᱟᱜᱟᱜᱚᱲᱟ᱾ ᱦᱮᱸ, ᱮᱦᱚᱵ ᱢᱟᱱᱮ, ᱠᱷᱚᱱ᱾ ᱜᱚᱢᱚᱥᱛᱟ ᱵᱟᱹᱵᱩ, ᱦᱮᱸ᱾ ᱦᱮᱸ, ᱵᱟᱝᱞᱟ ᱨᱮᱱ ᱢᱤᱫ ᱦᱚᱲᱮ ᱧᱮᱞᱚᱜᱼᱟ, ᱤᱥᱥᱚᱨ ᱪᱚᱱᱫᱨᱚ ᱵᱤᱫᱽᱫᱟᱥᱟᱜᱚᱨ, ᱦᱮᱸ᱾ ᱦᱚᱲ ᱨᱮᱱᱟᱜ ᱢᱟᱱᱮ ᱨᱮᱝᱴᱷᱮᱝ ᱞᱟᱛᱟᱨ ᱨᱮ ᱯᱟᱲᱦᱟᱜ ᱠᱟᱱᱟᱭ᱾ ᱦᱮᱸ, ᱩᱱᱤ ᱞᱟᱹᱜᱤᱫ ᱫᱚ ᱟᱞᱚ ᱛᱟᱦᱮᱸ ᱠᱟᱱᱟ᱾ ᱦᱮᱸ᱾ ᱢᱟᱱᱮ ᱟᱵᱚ ᱥᱟᱶᱛᱟ ᱥᱚᱢᱟᱡᱽ ᱨᱤᱱᱤᱡ ᱟᱢ ᱠᱷᱮᱨᱣᱟᱞ ᱠᱟᱱ ᱛᱟᱵᱚᱱᱟᱢ, ᱥᱟᱱᱛᱟᱲ ᱠᱟᱱ ᱛᱟᱵᱚᱱᱟᱢ, ᱟᱢ ᱱᱩᱠᱩ ᱡᱟᱦᱟᱸᱭ ᱟᱢᱨᱮᱱ ᱜᱟᱛᱮ ᱦᱮᱨᱟᱠᱤᱱ ᱨᱮᱱᱟᱜ ᱟᱞᱚ ᱦᱚᱸ ᱵᱟᱠᱚ ᱧᱮᱞ ᱦᱚᱪᱚᱣᱟᱜ ᱢᱮᱭᱟ᱾ ᱟᱨ ᱚᱲᱟᱜ ᱨᱮᱫᱚ ᱪᱩᱞᱦᱟᱹ ᱵᱩᱴᱟᱹ ᱨᱮᱭᱟᱜ ᱥᱮᱸᱜᱮᱞ ᱛᱤᱧ ᱯᱟᱲᱦᱟᱜ ᱠᱟᱱ ᱛᱟᱦᱮᱸᱫ᱾ ᱴᱷᱤᱠ, ᱴᱷᱤᱠ᱾ ᱦᱳᱭ᱾ ᱚᱱᱟ ᱛᱟᱭᱚᱢ ᱚᱱᱟ ᱮᱴᱠᱮᱴᱚᱬᱮ ᱥᱮ ᱚᱱᱟ ᱵᱟᱫᱷᱟ ᱪᱮᱫ ᱞᱮᱠᱟᱛᱮᱢ ᱯᱟᱨᱚᱢ ᱠᱮᱜᱼᱟ? ᱚᱱᱠᱟ, ᱚᱱᱟ ᱨᱟᱱ ᱫᱚᱠᱟᱱ ᱠᱚ ᱛᱟᱦᱮᱱᱟ, ᱚᱱᱟ ᱪᱷᱚᱲ ᱞᱟᱭᱤᱴ ᱛᱟᱦᱮᱱᱟ, ᱚᱸᱰᱮᱧ ᱯᱟᱲᱦᱟᱣᱟ᱾ ᱟᱨ ᱩᱱᱠᱩ ᱦᱚᱸᱠᱚ ᱵᱚᱱᱫᱚ ᱠᱟᱛᱮ ᱠᱚ ᱪᱟᱞᱟᱣ ᱞᱮᱱᱠᱷᱟᱱ ᱟᱫᱚᱧ ᱚᱱᱮ ᱚᱱᱠᱟ, ᱟᱪᱪᱷᱟ᱾ ᱩᱱᱠᱩᱣᱟᱜ ᱛᱤᱧ ᱯᱟᱲᱦᱟᱣ ᱠᱷᱟᱡ ᱫᱚ ᱩᱱᱠᱩ ᱠᱚ ᱤᱭᱟᱹ ᱠᱟᱜᱼᱟ, ᱵᱚᱱᱫᱚ ᱠᱟᱜᱼᱟ ᱠᱚ᱾ ᱟᱪᱪᱷᱟ, ᱩᱱ ᱚᱠᱛᱚ ᱫᱚ ᱦᱚᱨ ᱠᱚᱨᱮ ᱞᱟᱭᱤᱴ ᱫᱚ ᱵᱟᱭ ᱛᱟᱦᱮᱸ ᱠᱟᱱᱟ? ᱦᱮᱸ᱾ ᱡᱟᱠ, ᱦᱚᱨ ᱨᱮ ᱞᱟᱭᱤᱴ ᱛᱟᱦᱮᱱ ᱠᱷᱟᱱ ᱫᱚ ᱟᱢᱟᱜ ᱱᱚᱣᱟ ᱯᱨᱚᱵᱞᱮᱢ ᱵᱟᱭ ᱦᱩᱭᱩᱜᱼᱟ, ᱦᱮᱸ, ᱦᱮᱸ, ᱚᱱᱟ ᱛᱟᱭᱚᱢ᱾ ᱦᱳᱭ, ᱟᱫᱚ ᱤᱧ ᱩᱲᱩ ᱵᱩᱲᱩᱧ ᱩᱭᱩᱭᱮᱱ ᱜᱮ ᱟᱨ ᱟᱫᱚᱧ ᱟᱛᱮᱱᱟ ᱜᱟᱯᱟ ᱟᱨ ᱯᱷᱮᱞ ᱢᱟᱨᱵᱮᱠ, ᱩᱱᱠᱩᱣᱟᱜ ᱠᱟᱹᱦᱱᱤ, ᱩᱱᱠᱩᱣᱟᱜ ᱠᱟᱛᱷᱟ ᱟᱸᱡᱚᱢᱟ, ᱦᱮᱸ᱾ ᱦᱮᱸ, ᱟᱨ ᱩᱱᱠᱩ ᱡᱟᱦᱟᱸ ᱠᱚ ᱯᱟᱲᱦᱟᱣᱟ, ᱜᱟᱯᱟ ᱡᱟᱦᱟᱸ ᱯᱚᱨᱤᱠᱠᱷᱟ ᱦᱩᱭᱩᱜᱼᱟ, ᱚᱱᱟ ᱵᱤᱥᱚᱭ ᱫᱚ ᱥᱟᱨᱟ ᱫᱤᱱ ᱥᱮᱛᱟᱜ ᱮᱦᱚᱵ ᱠᱷᱚᱡ ᱠᱚ ᱢᱩᱪᱟᱹᱫ ᱦᱟᱹᱵᱤᱡ ᱠᱚ ᱯᱟᱲᱦᱟᱣᱟ, ᱚᱱᱟᱧ ᱟᱸᱡᱚᱢᱟ᱾ ᱟᱨ ᱚᱱᱠᱟ ᱠᱚ ᱜᱚᱞᱯᱷᱚᱭᱟ, "ᱥᱟᱞᱟ ᱫᱚᱢᱮ ᱜᱷᱩᱢᱟᱭ, ᱯᱷᱮᱞ ᱢᱟᱨᱵᱮᱠ᱾" ᱟᱫᱚ ᱯᱟᱥ ᱨᱮᱡᱟᱞᱴ ᱦᱩᱭᱱᱟ 23 ᱡᱚᱱ ᱨᱮ ᱯᱩᱱ ᱦᱚᱲ ᱢᱟᱛᱨᱚ ᱥᱮᱠᱮᱱᱰ ᱰᱤᱵᱷᱤᱡᱚᱱ ᱛᱮᱞᱮ ᱯᱟᱥ ᱠᱮᱫᱟ, ᱵᱟᱹᱠᱤ ᱛᱷᱟᱨᱰ ᱰᱤᱵᱷᱤᱡᱚᱱ᱾ ᱡᱮᱢᱚᱱ ᱢᱤᱫᱴᱮᱱ ᱥᱩᱵᱷᱟᱥ ᱢᱟᱦᱟᱱᱛᱤ ᱪᱤᱨᱩᱰᱤ ᱨᱮᱱ ᱦᱟᱭ ᱥᱠᱩᱞ ᱨᱮᱱ ᱢᱟᱥᱴᱟᱨ ᱛᱟᱦᱮᱸ ᱠᱟᱱᱟ ᱩᱱᱤ, ᱟᱨ ᱢᱤᱫᱴᱮᱱ ᱥᱚᱦᱫᱮᱵ ᱢᱟᱦᱟᱛᱚ, ᱩᱱᱤ ᱠᱟᱹᱴᱤᱱ ᱨᱮ ᱦᱮᱱᱟᱜ ᱛᱟᱭᱟ, ᱚᱱᱟ ᱢᱩᱨᱛᱤ ᱴᱷᱮᱡ ᱜᱮ, ᱥᱩᱫᱷᱤᱨ ᱢᱟᱦᱟᱛᱚ ᱢᱩᱨᱛᱤ ᱴᱷᱮᱡ ᱜᱮ ᱚᱲᱟᱜ ᱛᱟᱭ᱾ ᱩᱱᱤ ᱫᱚ ᱯᱷᱟᱥᱴ ᱵᱚᱭ ᱛᱟᱦᱮᱸ ᱠᱟᱱᱟ᱾ ᱟᱨ ᱦᱟᱲᱤᱨᱟᱢ ᱠᱩᱢᱵᱷᱚᱠᱟᱨ ᱦᱟᱱᱮ ᱠᱳᱞᱠᱟᱛᱟ ᱜᱮ᱾ ᱚᱱᱟ ᱯᱚᱨᱤᱠᱠᱷᱟ ᱨᱮ ᱥᱟᱱᱛᱟᱲ ᱜᱤᱫᱽᱨᱟᱹ ᱫᱚ ᱟᱢ ᱥᱩᱢᱩᱝ ᱜᱮᱢ ᱛᱟᱦᱮᱸ? ᱤᱧ ᱥᱩᱢᱩᱝ, ᱵᱟᱨ ᱦᱚᱲᱤᱧ ᱛᱟᱦᱮᱸ ᱠᱟᱱᱟ᱾ ᱛᱚᱨᱚᱱᱤ ᱢᱟᱱᱰᱤ, ᱥᱤᱨᱤᱥᱜᱚᱲᱟ ᱨᱮᱱ᱾ ᱦᱮᱸ, ᱩᱱᱤ ᱠᱤᱞᱤ᱾ ᱟᱫᱚ